ᱠᱤᱱ ᱥᱟᱹᱭ ᱟᱠᱟᱫᱼᱟ, ᱮᱱᱠᱷᱟᱱ ᱢᱟ ᱚᱱᱟ ᱠᱟᱹᱭ ᱨᱮᱭᱟᱜ ᱠᱩᱲᱟᱹᱭ ᱢᱟ ᱢᱮᱱᱟᱜ ᱜᱮᱫᱚ᱾ ᱦᱟᱯᱮ, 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 ᱯᱷᱳᱱᱮᱜᱼᱟ᱾ ᱦᱚᱸ, ᱠᱚᱴᱟᱭᱮᱱᱟ ᱢᱟᱹᱡᱷᱤ ᱵᱟᱵᱟ ᱛᱟᱵᱮᱱ, ᱟᱫᱚᱞᱤᱧ ᱢᱮᱱᱮᱫᱼᱟ ᱯᱟᱞᱮ ᱟᱹᱵᱤᱱ ᱪᱮᱫ ᱵᱤᱡᱤ ᱨᱮᱵᱤᱱ ᱛᱟᱦᱮᱸᱭᱮᱱᱟ᱾ ᱵᱤᱡᱤ ᱨᱮᱜᱮ ᱢᱮᱱᱟᱜ ᱞᱤᱧᱟ, ᱟᱹᱞᱤᱧ ᱱᱤᱛᱚᱜ ᱞᱤᱧ ᱪᱟᱞᱟᱜᱼᱟ, ᱯᱮᱴᱨᱳᱞ ᱞᱩ ᱞᱮᱫᱼᱟ ᱞᱤᱧ ᱟᱨ ᱚᱸᱰᱮ ᱜᱚᱡ ᱟᱠᱟᱱᱟᱭ 4 ᱟᱥᱟᱲ ᱨᱮ ᱢᱤᱫᱴᱤᱡ ᱠᱟᱠᱟ, ᱚᱸᱰᱮ ᱞᱤᱧ ᱪᱟᱞᱟᱜ ᱠᱟᱱᱟ᱾ ᱦᱳᱭ, ᱟᱫᱚ ᱠᱟᱛᱷᱟ ᱫᱚ ᱱᱚᱣᱟ ᱠᱟᱱᱟ, ᱡᱟᱦᱟᱱᱟᱜ ᱫᱚ ᱟᱹᱞᱤᱧ ᱫᱚ ᱧᱮᱞ ᱵᱤᱱ, ᱠᱳᱱᱳ ᱱᱚᱣᱟ ᱠᱚᱨᱮ ᱤᱱᱴᱟᱨᱮᱥᱴ ᱫᱚ ᱵᱟᱹᱱᱩᱜᱼᱟ, ᱱᱚᱝᱠᱟᱱ ᱪᱮᱫ ᱟᱠᱚ ᱠᱚ ᱪᱤᱠᱟ ᱟᱠᱟᱱᱟ, ᱵᱟᱠᱚ ᱪᱤᱠᱟ, ᱱᱤᱛᱚᱜ ᱢᱟᱱᱮ 20 ᱥᱟᱞ ᱢᱟᱲᱟᱝ ᱠᱷᱚᱱᱟᱜ ᱨᱮᱱᱟᱜ ᱠᱮᱥ ᱠᱟᱱᱟ᱾ ᱦᱚᱸ, ᱦᱚᱸ᱾ ᱛᱮᱦᱮᱧ ᱢᱤᱫ ᱫᱤᱱ ᱵᱟᱨ ᱥᱤᱧᱟᱜ ᱫᱚ ᱵᱟᱝ ᱠᱟᱱᱟ, ᱡᱟᱦᱟᱸ ᱞᱮᱠᱟ ᱚᱱᱟ ᱪᱟᱞᱟᱜ ᱠᱟᱱᱟ, ᱞᱟᱹᱭᱮᱫᱼᱟᱭ ᱪᱮ ᱟᱨ ᱦᱟᱹᱱᱠᱩ ᱠᱚ ᱞᱟᱹᱭᱮᱫᱼᱟ᱾ ᱦᱮᱸ, ᱮᱱᱠᱷᱟᱱ ᱱᱚᱣᱟ ᱫᱚ ᱡᱟᱵ ᱛᱟᱠ ᱟᱹᱞᱤᱧ ᱴᱷᱮᱱ ᱟᱠᱚ ᱟᱹᱛᱩ ᱠᱷᱚᱱ ᱵᱟᱠᱚ ᱵᱷᱮᱡᱟᱭᱟ, ᱯᱩᱲᱥᱤ ᱢᱟᱹᱡᱷᱤ ᱫᱚ ᱚᱸᱰᱮ ᱪᱮᱫ ᱮ ᱪᱤᱠᱟᱹᱭᱟ? ᱪᱮᱫ ᱮ ᱪᱤᱠᱟᱹᱭᱟ? ᱦᱳᱭ, ᱦᱳᱭ᱾ ᱨᱤᱯᱳᱨᱴ ᱚᱠᱚᱭᱟᱜ ᱦᱚᱸ ᱟᱹᱞᱤᱧ ᱴᱷᱮᱱ ᱥᱟᱵᱢᱤᱴ ᱟᱠᱚ ᱛᱚᱵᱮ ᱛᱚ, ᱱᱩᱭ ᱱᱚᱣᱟᱭ ᱠᱷᱚᱡᱚᱜ ᱠᱟᱱᱟ ᱵᱤᱪᱟᱹᱨ, ᱦᱳᱭ, ᱦᱳᱭ᱾ ᱵᱤᱪᱟᱹᱨ ᱱᱩᱭ ᱱᱚᱣᱟᱭ ᱢᱮᱱ ᱠᱮᱜᱼᱟ, ᱦᱟᱹᱱᱤ ᱦᱟᱱᱟᱭ ᱢᱮᱱ ᱠᱮᱜᱼᱟ, ᱚᱱᱟᱨᱮ ᱱᱚᱝᱠᱟ ᱱᱚᱝᱠᱟᱭᱮᱱᱟ, ᱚᱱᱟ ᱟᱹᱞᱤᱧ ᱚᱱᱟ ᱧᱮᱞ ᱠᱟᱛᱮ ᱞᱤᱧ ᱵᱤᱪᱟᱹᱨᱟ᱾ ᱮᱱᱛᱮ ᱨᱮᱦᱚᱸ ᱟᱹᱞᱤᱧ ᱯᱟᱨᱥᱚᱱᱟᱞ ᱤᱱᱴᱟᱨᱮᱥᱴ ᱠᱟᱛᱮ ᱱᱩᱠᱩ ᱞᱤᱧ ᱢᱮᱛᱟ ᱠᱚ ᱠᱟᱱᱟ᱾ ᱚᱱᱟ ᱨᱮᱦᱚᱸ ᱡᱩᱫᱤ ᱠᱩᱲᱤ ᱜᱤᱫᱽᱨᱟᱹ ᱚᱱᱟ ᱢᱟᱱᱮ ᱦᱟᱱᱟ ᱱᱚᱣᱟᱭ ᱢᱮᱱᱟᱭ, ᱮᱱᱠᱷᱟᱱ ᱫᱚ ᱚᱱᱟ ᱫᱚ ᱵᱟᱭ ᱜᱟᱱᱚᱜᱼᱟ ᱛᱚ᱾ ᱦᱳᱭ, ᱦᱳᱭ, ᱢᱟᱱᱮ ᱟᱫᱚ ᱟᱹᱛᱩ ᱦᱚᱲ ᱟᱹᱲᱤᱥ ᱠᱚ ᱵᱩᱡᱷᱟᱹᱣᱟ, ᱢᱮᱱᱟᱠᱚ, "ᱟᱞᱮ ᱟᱹᱛᱩ ᱨᱮᱱᱟᱜ ᱤᱭᱟᱹ ᱠᱟᱱᱟ, ᱢᱮᱴᱟᱨ ᱠᱟᱱᱟ, ᱟᱨ ᱛᱟᱞᱥᱟ ᱢᱟᱹᱡᱷᱤ ᱪᱤᱠᱟ ᱟᱞᱮ ᱜᱮ ᱟᱹᱣᱨᱤ ᱞᱮ ᱵᱤᱪᱟᱹᱨᱟ, ᱪᱤᱠᱟ ᱟᱡ ᱮ ᱵᱤᱪᱟᱹᱨᱮ ᱫᱚᱦᱚᱭᱟᱭ?" ᱦᱳᱭ, ᱦᱳᱭ, ᱦᱳᱭ᱾ 5 ᱟᱥᱟᱲ ᱩᱱᱠᱩ ᱪᱚᱸᱫᱟ ᱜᱚᱰᱟ ᱦᱚᱲ ᱟᱹᱞᱤᱧ ᱠᱚ ᱢᱮᱛᱟ ᱞᱤᱧᱟ ᱥᱮ ᱵᱟᱝ? ᱦᱳᱭ, ᱦᱳᱭ, ᱦᱳᱭ᱾ ᱢᱮᱱᱟᱠᱚ, "ᱦᱟᱹᱱᱤ ᱴᱷᱮᱱ ᱵᱤᱪᱟᱹᱨ ᱨᱮᱭᱟᱜ ᱰᱮᱴ ᱮ ᱦᱟᱛᱟᱣ ᱪᱟᱞᱟᱣ ᱮᱱᱟᱭ, ᱱᱚᱰᱮ ᱵᱚ ᱵᱤᱪᱟᱹᱨᱮᱜᱼᱟ, ᱱᱚᱰᱮ ᱫᱚ ᱵᱟᱭ ᱦᱤᱡᱩᱜ ᱠᱟᱱᱟ᱾" ᱢᱮᱱᱟ ᱠᱚ ᱥᱮ ᱵᱟᱝ? ᱦᱳᱭ, ᱦᱳᱭ, ᱦᱳᱭ᱾ ᱟᱨ ᱱᱚᱰᱮ ᱟᱹᱣᱨᱤ ᱵᱚᱱ ᱵᱤᱪᱟᱹᱨ ᱛᱮᱜᱮ ᱦᱟᱹᱱᱤ ᱦᱟᱸᱰᱮ ᱵᱤᱪᱟᱹᱨᱟᱭ, ᱯᱩᱲᱥᱤ ᱵᱤᱪᱟᱹᱨ, ᱚᱱᱟ ᱥᱤᱥᱴᱮᱢ ᱵᱟᱝ ᱠᱟᱱᱟ ᱛᱚ᱾ ᱡᱟᱦᱟᱸ ᱨᱮᱜᱮ ᱟᱹᱵᱤᱱ ᱥᱤᱵᱤᱞ ᱠᱳᱨᱴ ᱨᱮ ᱪᱟᱞᱟᱣ ᱠᱟᱛᱮ ᱨᱮᱜᱮ ᱵᱤᱪᱟᱹᱨ ᱠᱟᱛᱮ ᱦᱟᱭ ᱠᱳᱨᱴ ᱫᱚ ᱪᱟᱞᱟᱜᱼᱟ, ᱰᱟᱭᱨᱮᱠᱴ ᱟᱹᱵᱤᱱ ᱥᱩᱯᱨᱤᱢ ᱠᱳᱨᱴ ᱵᱟᱹᱵᱤᱱ ᱪᱟᱞᱟᱣ ᱠᱮᱭᱟ᱾ ᱦᱮᱸ, ᱥᱤᱮᱢ ᱦᱚᱸ ᱥᱩᱯᱨᱤᱢ ᱠᱳᱨᱴ ᱨᱮ ᱪᱟᱞᱟᱣ ᱮᱱᱠᱷᱟᱱ ᱟᱨᱦᱚᱸ ᱠᱚ ᱢᱮᱛᱟᱭ ᱠᱟᱱ ᱜᱮᱭᱟ, "ᱦᱟᱭ ᱠᱳᱨᱴ ᱡᱟᱣ, ᱯᱮᱦᱞᱮ ᱣᱟᱦᱟᱸ ᱠᱭᱟ ᱦᱳ ᱨᱟᱦᱟ ᱦᱟᱭ ᱫᱮᱠᱷ ᱠᱮ ᱟᱣ", ᱥᱮ ᱵᱟᱝᱟ? ᱦᱳᱭ, ᱦᱳᱭ, ᱦᱳᱭ᱾ ᱛᱚ ᱚᱱᱟ ᱠᱚ ᱤᱭᱟᱹ ᱦᱩᱭᱩᱜᱼᱟ᱾ ᱥᱚᱢᱟᱡᱽ ᱥᱟᱶᱛᱟ ᱫᱚ ᱡᱮ ᱢᱤᱫ ᱦᱚᱲᱟᱜ ᱦᱟᱱᱠᱟ ᱱᱟᱝᱠᱟ ᱛᱮᱫᱚ ᱵᱟᱭ ᱟᱫ ᱟᱨ ᱵᱟᱭ ᱪᱟᱵᱟ ᱜᱚᱫᱚᱜᱼᱟ᱾ ᱦᱳᱭ, ᱦᱳᱭ᱾ ᱦᱮᱸ ᱥᱮ, ᱚᱱᱟᱨᱮ ᱪᱮᱫ ᱫᱚᱥ ᱵᱤᱥ ᱠᱟᱱᱟ, ᱚᱱᱟ ᱫᱚ ᱫᱩᱲᱩᱵ ᱠᱟᱛᱮ ᱧᱮᱞ ᱦᱩᱭᱩᱜᱼᱟ, ᱢᱮᱱᱠᱷᱟᱱ ᱫᱩᱲᱩᱵ ᱨᱮᱭᱟᱜ ᱥᱟᱹᱦᱤ ᱚᱱᱟ ᱥᱤᱥᱴᱮᱢ ᱛᱮ, ᱯᱨᱚᱠᱨᱤᱭᱟ ᱛᱮ ᱪᱟᱞᱟᱣ ᱞᱮᱱᱠᱷᱟᱱ ᱫᱩᱲᱩᱵ ᱦᱩᱭᱩᱜᱼᱟ᱾ ᱦᱮᱸ ᱥᱮ, ᱚᱱᱟ ᱜᱮ ᱠᱟᱛᱷᱟ ᱠᱟᱱᱟ᱾ ᱵᱟᱠᱷᱟᱱ ᱱᱟᱜ ᱪᱮᱫ ᱩᱱᱤ ᱟᱯᱱᱟᱨ ᱪᱮᱫ ᱟᱯᱱᱟᱨᱮᱢ ᱟᱹᱥᱩᱞᱮ ᱠᱟᱱᱟ, ᱟᱡ ᱛᱮᱫ ᱛᱮ ᱡᱚᱢᱮᱜᱼᱟᱭ, ᱟᱹᱥᱩᱞᱚᱜ ᱠᱟᱱᱟᱭ᱾ ᱦᱳᱭ, ᱦᱳᱭ᱾ ᱟᱯᱱᱟᱨ ᱟᱯᱱᱟᱨ ᱛᱮ ᱡᱚᱛᱚ ᱦᱚᱲ ᱫᱷᱟᱹᱨᱛᱤ ᱨᱮ ᱢᱮᱱᱟᱜ ᱵᱚᱱᱟ, ᱡᱚᱛᱚ ᱦᱚᱲᱟᱜ ᱢᱟᱹᱱ ᱥᱚᱱᱢᱟᱱ ᱢᱮᱱᱟᱜᱼᱟ᱾ ᱦᱳᱭ, ᱦᱳᱭ᱾ ᱦᱮᱸ᱾ ᱟᱫᱚ ᱫᱮ, ᱟᱢ ᱦᱚᱸ ᱚᱸᱰᱮ ᱡᱚᱠᱷᱚᱱ ᱵᱤᱪᱟᱹᱨ ᱦᱩᱭᱩᱜ ᱠᱟᱱᱟ, ᱱᱟᱭᱛᱮ ᱱᱟᱯᱟᱭ ᱛᱮ ᱦᱮᱡ ᱞᱮᱱᱠᱷᱟᱱ ᱢᱟ ᱜᱟᱱᱚᱜ ᱜᱮᱭᱟ᱾ ᱟᱫᱚ ᱚᱱᱟ ᱤᱭᱩᱴᱩᱵᱽ ᱨᱮ ᱟᱨᱦᱚᱸ ᱚᱰᱚᱠ ᱞᱮᱱᱠᱷᱟᱱ ᱢᱟ ᱠᱟᱛᱷᱟ ᱮᱴᱟᱜᱚᱜ ᱠᱟᱱ ᱜᱮᱭᱟ᱾ ᱟᱫᱚ ᱦᱳᱭ, ᱵᱟᱹᱧ ᱤᱭᱩᱴᱤᱭᱩᱵᱽ ᱠᱚᱨᱮ ᱦᱚᱸ ᱴᱷᱤᱠ ᱜᱮᱭᱟ, ᱚᱰᱚᱠᱚᱜ ᱢᱟ, ᱞᱮᱠᱤᱱ ᱵᱮᱥ ᱞᱮᱠᱟ ᱦᱚᱲ ᱠᱚ ᱵᱩᱡᱷᱟᱹᱣ ᱫᱟᱲᱮᱭᱟᱜ ᱢᱟ᱾ ᱦᱳᱭ, ᱦᱳᱭ᱾ ᱱᱚᱝᱠᱟ ᱟᱞᱚ ᱦᱩᱭᱩᱜ ᱢᱟ ᱡᱮ ᱚᱱᱟ ᱤᱭᱩᱴᱤᱭᱩᱵᱽ ᱨᱮᱭᱟᱜ ᱠᱟᱛᱷᱟ ᱠᱷᱟᱹᱛᱤᱨ ᱛᱮ ᱟᱢᱟᱜ ᱤᱡᱽᱡᱚᱛ ᱨᱮ ᱤᱭᱟᱹ ᱯᱟᱲᱟᱜ᱾ ᱦᱳᱭ, ᱦᱳᱭ, ᱟᱸᱪ ᱯᱟᱲᱟᱜ ᱢᱟ᱾ ᱛᱮᱦᱮᱧ ᱡᱟᱦᱟᱸ ᱛᱤᱱᱟᱹᱜ ᱦᱩᱭᱩᱜ ᱠᱟᱱᱟ, ᱤᱭᱩᱴᱤᱭᱩᱵᱽ ᱨᱮ ᱵᱮᱱᱟᱣ ᱠᱮᱜᱼᱟᱭ, ᱮᱢᱟᱱ ᱠᱮᱜᱼᱟᱭ, ᱴᱷᱤᱠ ᱜᱮᱭᱟ᱾ ᱛᱚ ᱯᱨᱚᱯᱟᱨ ᱪᱮᱱᱮᱞ ᱨᱮ ᱚᱠᱟᱨᱮ ᱫᱟᱜ ᱦᱩᱭᱩᱜᱼᱟ, ᱚᱱᱟ ᱵᱟᱝ ᱠᱟᱛᱮ ᱤᱭᱩᱴᱤᱭᱩᱵᱽ ᱢᱟᱫᱽᱫᱷᱚᱢ ᱛᱮ ᱠᱟᱛᱷᱟ ᱥᱚᱫᱚᱨ ᱮᱱᱟ, ᱜᱚᱴᱟ ᱫᱤᱥᱚᱢ ᱦᱚᱲ ᱠᱚ ᱵᱟᱲᱟᱭ ᱠᱮᱫᱼᱟ᱾ ᱦᱮᱸ, ᱠᱩᱲᱤ ᱦᱚᱯᱚᱱᱟᱜ ᱡᱤᱵᱚᱱ ᱫᱚ ᱥᱟᱫᱟ ᱠᱟᱜᱚᱡᱽ ᱞᱮᱠᱟᱱᱟ᱾ ᱦᱳᱭ, ᱦᱳᱭ᱾ ᱦᱮᱸ, ᱩᱱᱠᱩ ᱫᱚ ᱡᱟᱦᱟᱸ ᱛᱤᱱᱟᱹᱜ ᱠᱚ ᱥᱟᱦᱟᱣ ᱫᱟᱲᱮᱭᱟᱜᱼᱟ, ᱚᱱᱟ ᱫᱚ ᱠᱚᱲᱟ ᱦᱚᱯᱚᱱ ᱫᱚ ᱪᱮ ᱟᱨᱦᱚᱸ ᱦᱚᱲ ᱫᱚ ᱩᱱᱟᱹᱜ ᱫᱚ ᱵᱟᱠᱚ ᱥᱟᱦᱟᱣ ᱫᱟᱲᱮᱭᱟᱜᱼᱟ᱾ ᱵᱟᱠᱚ ᱥᱟᱦᱟᱣ ᱫᱟᱲᱮᱭᱟᱜᱼᱟ, ᱦᱳᱭ᱾ ᱦᱮᱸ, ᱩᱱᱠᱩ ᱟᱹᱰᱤ ᱜᱟᱱ ᱡᱤᱱᱤᱥ ᱠᱚᱢᱯᱨᱚᱢᱟᱭᱤᱡᱽ ᱠᱟᱛᱮ ᱠᱚ ᱛᱟᱦᱮᱱᱟᱠᱚ᱾ ᱛᱟᱦᱮᱱᱟᱠᱚ᱾ ᱟᱹᱛᱩ ᱨᱮ, ᱚᱲᱟᱜ ᱨᱮ, ᱯᱮᱲᱟ ᱯᱩᱨᱵᱩ ᱠᱚ ᱥᱟᱶ, ᱚᱲᱟᱜ ᱨᱮᱱ ᱦᱚᱲ ᱠᱚ ᱥᱟᱶ, ᱦᱮᱸ᱾ ᱚᱱᱠᱟ ᱠᱚᱢᱯᱨᱚᱢᱟᱭᱤᱡᱽ ᱠᱟᱛᱮ ᱛᱟᱦᱮᱸ ᱦᱩᱭᱩᱜᱼᱟ᱾ ᱚᱱᱠᱟ ᱠᱟᱛᱮ ᱜᱮ ᱟᱹᱰᱤ ᱜᱟᱱ ᱡᱤᱱᱤᱥ ᱠᱟᱛᱷᱟ ᱫᱚ ᱥᱚᱫᱚᱨᱟᱜ ᱫᱚᱠᱚ ᱥᱚᱫᱚᱨᱟ ᱟᱨ ᱵᱟᱝ ᱥᱚᱫᱚᱨᱟᱜ ᱫᱚ ᱵᱟᱠᱚ ᱥᱚᱫᱚᱨᱟ᱾ ᱦᱳᱭ, ᱦᱳᱭ, ᱚᱱᱟ ᱢᱤᱫᱴᱟᱝ ᱢᱮᱱᱟᱜᱼᱟ ᱱᱟᱦᱟᱜ᱾ ᱚᱱᱠᱟ ᱜᱮ ᱪᱟᱞᱟᱜ ᱜᱮᱭᱟ᱾ ᱩᱛᱟᱨ ᱪᱟᱲᱦᱟᱣ ᱡᱤᱵᱚᱱ ᱨᱮ ᱛᱟᱦᱮᱱ ᱜᱮᱭᱟ, ᱟᱹᱰᱤ ᱜᱟᱱ ᱮᱴᱠᱮᱴᱚᱬᱮ ᱦᱤᱡᱩᱜ ᱜᱮᱭᱟ᱾ ᱢᱮᱱᱠᱷᱟᱱ ᱚᱱᱟ ᱠᱚ ᱠᱟᱛᱮ ᱜᱮ ᱪᱮᱫ ᱞᱮᱠᱟ ᱛᱮᱠᱚ ᱟᱠᱚ ᱠᱚ ᱡᱤᱭᱚᱱ ᱠᱚ ᱠᱷᱟᱸᱰᱟᱣᱟ, ᱚᱱᱟ ᱫᱚ ᱡᱚᱛᱚ ᱜᱮᱠᱚ ᱵᱟᱲᱟᱭ ᱜᱮᱭᱟ, ᱫᱩᱠ ᱥᱩᱠ ᱛᱟᱦᱮᱱ ᱜᱮᱭᱟ᱾ ᱦᱳᱭ, ᱦᱳᱭ᱾ ᱦᱮᱸ, ᱟᱫᱚ ᱚᱱᱟᱜᱮ, ᱢᱟᱱᱮ, ᱯᱚᱨᱤᱵᱟᱨ ᱫᱚ ᱢᱤᱫᱴᱤᱡ ᱥᱚᱝᱥᱟᱨ ᱠᱟᱱᱟ᱾ ᱟᱨ ᱚᱱᱟ ᱥᱚᱝᱥᱟᱨ ᱨᱮ ᱚᱠᱚᱭ, ᱢᱟᱱᱮ, ᱥᱚᱝᱥᱟᱨ ᱵᱟᱨᱭᱟ ᱪᱟᱠᱟ ᱛᱮ ᱪᱟᱞᱟᱜᱼᱟ, ᱵᱟᱱᱟᱨ ᱪᱟᱠᱟ ᱢᱤᱫ ᱛᱮ ᱫᱟᱹᱲᱟᱭ ᱛᱚᱵᱮ ᱮᱱᱟᱝ ᱪᱟᱞᱟᱜᱼᱟ᱾ ᱥᱮ ᱪᱟᱞᱟᱜ᱾ ᱟᱨ ᱦᱟᱱᱛᱮ ᱱᱟᱛᱮ ᱞᱮᱱᱠᱷᱟᱱ ᱜᱮ ᱛᱟᱭᱚᱢ ᱫᱚ ᱮᱴᱟᱜ ᱞᱮᱠᱟ᱾ ᱟᱵᱚ ᱥᱤᱭᱳᱜ ᱵᱚ ᱡᱚᱲᱟᱣᱟ, ᱵᱟᱱᱟᱨ ᱰᱟᱝᱨᱟ ᱥᱚᱡᱷᱮ ᱠᱤᱱ ᱵᱮᱥ ᱠᱤᱱ ᱛᱟᱲᱟᱢᱟ ᱛᱚᱵᱮ ᱛᱚ, ᱵᱟᱠᱷᱟᱱ ᱴᱷᱮᱞᱟ ᱴᱷᱮᱞᱤ ᱠᱷᱟᱱ ᱠᱤᱱ ᱱᱟᱹᱭ ᱟᱲᱮ ᱥᱮᱫ ᱮ ᱴᱷᱮᱞᱟᱣᱮᱭᱟ, ᱱᱟᱹᱭ ᱱᱟᱛᱮ ᱴᱷᱮᱞᱟᱣᱮᱭᱟᱭ᱾ ᱛᱤ ᱜᱮ ᱵᱟᱢ ᱛᱟᱠᱟ᱾ ᱚᱱᱮ ᱚᱱᱠᱟᱱ ᱡᱤᱱᱤᱥ ᱠᱟᱱᱟ ᱥᱚᱝᱥᱟᱨ ᱦᱚᱸ᱾ ᱵᱟᱱᱟᱨ ᱦᱚᱲ ᱦᱟᱲᱟᱢ ᱵᱩᱲᱦᱤ ᱱᱟᱯᱟᱭ ᱛᱮ ᱢᱚᱡᱽ ᱛᱮ ᱫᱩᱲᱩᱵ ᱠᱟᱛᱮ ᱜᱟᱯᱟᱞ ᱢᱟᱨᱟᱣ ᱠᱟᱛᱮ ᱪᱤᱠᱟᱛᱮ ᱚᱱᱟ ᱞᱟᱹᱜᱤᱫ ᱵᱚ ᱚᱲᱟᱜ ᱫᱩᱣᱟᱹᱨ ᱟᱠᱟᱫ, ᱢᱤᱫ ᱜᱟᱸᱰᱚ ᱢᱤᱫ ᱢᱟᱹᱪᱤ ᱜᱤᱫᱽᱨᱟᱹ ᱯᱤᱫᱽᱨᱟᱹ ᱟᱛᱮ ᱥᱚᱝᱥᱟᱨ ᱵᱚ ᱵᱮᱱᱟᱣ ᱟᱠᱟᱫ, ᱦᱮᱸ᱾ ᱦᱳᱭ, ᱦᱳᱭ᱾ ᱟᱫᱚ ᱱᱚᱣᱟ ᱠᱚ ᱡᱤᱱᱤᱥ ᱨᱮ ᱡᱩᱫᱤ ᱡᱟᱦᱟᱱᱟᱜ ᱯᱷᱨᱤᱠᱥᱚᱱ ᱦᱮᱡ ᱞᱮᱱᱠᱷᱟᱱ, ᱡᱟᱦᱟᱱᱟᱜ ᱜᱮ ᱚᱱᱠᱟ ᱮᱴᱠᱮᱴᱚᱬᱮ ᱚᱢᱚᱱ ᱞᱮᱱᱠᱷᱟᱱ, ᱚᱱᱟ ᱫᱩᱲᱩᱵ ᱢᱤᱫ ᱠᱟᱛᱮ ᱪᱮᱫ ᱞᱮᱠᱟᱨᱮ ᱥᱚᱢᱟᱫᱷᱟᱱᱚᱜᱼᱟ, ᱚᱱᱟ ᱪᱤᱱᱛᱟᱹ ᱫᱚᱨᱠᱟᱨ᱾ ᱱᱟ ᱠᱤ ᱚᱱᱟ ᱟᱨᱦᱚᱸ ᱵᱟᱲᱦᱟᱣᱟ ᱮᱢ ᱠᱟᱛᱮ, ᱱᱮᱭᱟᱣ ᱛᱟᱯᱟᱢ ᱠᱟᱛᱮ ᱚᱱᱟ ᱨᱮᱭᱟᱜ ᱯᱷᱟᱭᱫᱟ ᱢᱮᱱᱟᱜᱼᱟ? ᱦᱳᱭ, ᱦᱳᱭ᱾ ᱦᱮᱸ, ᱱᱮᱭᱟᱣ ᱨᱚᱯᱚᱲ ᱠᱟᱛᱮ ᱫᱚ ᱥᱚᱢᱟᱫᱷᱟᱱ ᱫᱚ ᱵᱟᱹᱪᱩᱜᱼᱟ᱾ ᱟᱨ ᱥᱚᱢᱟᱫᱷᱟᱱ ᱫᱚ ᱱᱤᱡᱮ ᱛᱮᱜᱮ ᱥᱚᱢᱟᱫᱷᱟᱱ ᱦᱩᱭᱩᱜᱼᱟ᱾ ᱦᱳᱭ, ᱚᱱᱟ ᱦᱳᱭ᱾ ᱞᱟᱹᱜᱤᱫ ᱫᱤᱥᱚᱢ ᱦᱚᱲ ᱫᱚ ᱥᱚᱢᱟᱫᱷᱟᱱ ᱞᱟᱹᱜᱤᱫ ᱫᱚ ᱵᱟᱠᱚ ᱦᱤᱡᱩᱜᱼᱟ᱾ ᱵᱟᱠᱚ ᱦᱤᱡᱩᱜᱼᱟ᱾ ᱫᱤᱥᱚᱢ ᱦᱚᱲ ᱫᱚ ᱠᱷᱟᱹᱞᱤ ᱛᱟᱢᱟᱥᱟ ᱧᱮᱧᱮᱞ ᱠᱚ ᱦᱤᱡᱩᱜᱼᱟ᱾ ᱟᱫᱚ ᱢᱟᱹᱡᱷᱤ ᱵᱟᱵᱟ, ᱚᱱᱮ ᱡᱚᱠᱷᱚᱱ ᱦᱟᱲᱟᱢ ᱵᱩᱲᱦᱤ ᱵᱤᱱ ᱱᱮᱭᱟᱭᱮᱱᱟ, ᱦᱟᱲᱟᱢ ᱵᱩᱲᱦᱤ ᱨᱮᱱᱟᱜ ᱠᱟᱛᱷᱟ ᱡᱩᱫᱤ ᱵᱟᱨᱦᱮ ᱥᱮᱫ ᱵᱤᱱ ᱞᱤᱠᱟ, ᱮᱱᱠᱷᱟᱱ ᱢᱮᱱᱟ, "ᱟᱢ ᱡᱟᱶᱟᱭ ᱫᱚ ᱟᱹᱰᱤ ᱠᱷᱟᱨᱟᱯ ᱦᱚᱲ ᱠᱟᱱᱟᱭ", ᱟᱨ ᱵᱟᱠᱷᱟᱱ ᱦᱟᱹᱱᱤ ᱢᱮᱱᱟ, "ᱟᱡ ᱢᱟᱹ ᱫᱚ ᱟᱹᱰᱤ ᱵᱟᱝ ᱴᱷᱤᱠ ᱦᱚᱲ ᱠᱟᱱᱟᱭ᱾" ᱮᱱᱠᱷᱟᱱ ᱟᱹᱵᱤᱱ ᱟᱹᱵᱤᱱ ᱛᱮᱵᱤᱱ ᱟᱹᱠᱷᱨᱤᱧᱮᱭᱟ ᱦᱚᱲ ᱱᱟᱦᱟᱜ᱾ ᱟᱨ ᱟᱹᱵᱤᱱ, ᱦᱳᱭ, ᱟᱨ ᱟᱹᱰᱤ ᱞᱮᱠᱟ ᱠᱟᱛᱷᱟ ᱠᱚ ᱛᱩᱞ ᱟᱹᱵᱤᱱᱟ, ᱡᱟᱦᱟᱸ ᱫᱚ ᱟᱹᱵᱤᱱ ᱪᱮᱛᱟᱱ ᱨᱮ ᱱᱮᱭᱟᱣ ᱵᱟᱠᱷᱟᱱ ᱥᱮᱸᱜᱮᱞ ᱠᱚ ᱥᱨᱤᱥᱴᱤᱭᱟᱵᱤᱱᱟ, ᱡᱟᱦᱟᱸ ᱫᱚ ᱥᱟᱨᱟ ᱠᱷᱟᱱᱮ ᱵᱟᱵᱤᱱ ᱯᱚᱴᱟᱣᱟ᱾ ᱛᱚᱵᱮ ᱚᱱᱟ ᱯᱮᱴᱨᱳᱞ ᱫᱩᱞ ᱦᱚᱲ ᱫᱚ ᱰᱷᱮᱨ ᱠᱚᱢ, ᱢᱟᱱᱮ ᱜᱚᱴᱟ ᱪᱷᱚᱠ ᱠᱮ ᱪᱷᱚᱠ ᱢᱮᱱᱟᱜ ᱠᱚᱣᱟ᱾ ᱦᱳᱭ, ᱦᱳᱭ, ᱦᱳᱭ᱾ ᱦᱮᱸ, ᱟᱢ ᱵᱮᱥ ᱵᱩᱫᱽᱫᱷᱤ ᱫᱚ ᱵᱟᱠᱚ ᱮᱢᱟᱢᱟ ᱡᱮ ᱵᱟᱝᱟ, ᱵᱟᱝᱟ, ᱵᱟᱝᱟ᱾ ᱟᱞᱚᱵᱤᱱ ᱨᱚᱯᱚᱲᱟ, ᱚᱱᱟ ᱫᱚ ᱵᱟᱠᱚ ᱢᱮᱛᱟᱢᱟ᱾ ᱟᱢ ᱫᱚ ᱦᱟᱹᱱᱤ ᱠᱚ ᱢᱮᱛᱟᱢ, "ᱵᱟᱹᱵᱩ ᱦᱟᱱᱠᱟ ᱜᱮᱭᱟ, ᱦᱟᱸᱰᱮᱧ ᱧᱮᱞ ᱞᱮᱫᱮᱭᱟ᱾" ᱱᱩᱭ ᱢᱮᱛᱟᱭᱟ, "ᱟᱢ ᱡᱟᱶᱟᱭ ᱦᱟᱱᱠᱟᱱ ᱜᱮᱭᱟ, ᱦᱟᱸᱰᱮᱧ ᱧᱮᱞ ᱞᱮᱫᱮᱭᱟ᱾" ᱦᱳᱭ, ᱦᱳᱭ, ᱦᱳᱭ᱾ ᱱᱮᱭᱟᱣ ᱨᱚᱯᱚᱲ ᱛᱮᱢ 12 ᱵᱟᱡᱟᱜᱼᱟ, ᱛᱟᱭᱚᱢ ᱧᱮᱞᱟᱢ ᱚᱲᱟᱜ ᱫᱩᱣᱟᱹᱨ ᱨᱟᱹᱯᱩᱫ ᱪᱟᱵᱟᱭᱮᱱᱟ, ᱩᱱ ᱡᱚᱦᱚᱜ ᱮᱢ ᱴᱷᱤᱠᱟᱹᱭᱟ, ᱵᱟᱝᱟ, ᱥᱟᱹᱨᱤ ᱜᱮᱠᱚ ᱢᱮᱛᱟᱫᱤᱧ᱾ ᱡᱟᱦᱟᱸᱭ ᱱᱟᱦᱟᱜ ᱠᱟᱛᱷᱟᱭ ᱥᱤᱨᱡᱟᱹᱣ ᱟᱠᱟᱫ, ᱩᱱᱤ ᱫᱚ ᱫᱚᱦᱲᱟ ᱫᱚ ᱵᱟᱭ ᱦᱤᱡᱩᱜᱼᱟ ᱡᱮ ᱵᱟᱭ ᱞᱟᱹᱞᱟᱹᱭᱟ ᱡᱮ ᱤᱧ ᱜᱮ ᱵᱟᱹᱲᱤᱡ ᱤᱧ ᱢᱮᱱ ᱞᱟᱜᱼᱟ, ᱟᱹᱵᱤᱱ ᱫᱚᱵᱤᱱ ᱴᱷᱤᱠ ᱜᱮᱭᱟ, ᱚᱱᱟ ᱦᱚᱸ ᱢᱮᱱ ᱵᱟᱭ᱾ ᱦᱳᱭ, ᱚᱱᱟ ᱫᱚ ᱵᱟᱭ ᱦᱤᱡᱩᱜᱼᱟ᱾ ᱱᱟ ᱩᱱᱤ ᱢᱤᱫ ᱪᱩᱯᱩᱫ ᱜᱟᱱ ᱡᱚᱢᱮ ᱮᱢᱟᱢ, ᱱᱟ ᱟᱢᱟᱜ ᱫᱩᱠ ᱥᱩᱠ ᱨᱮ ᱩᱱᱤ ᱪᱮᱫ ᱮᱢ ᱡᱚᱢᱮᱜᱼᱟ ᱥᱮ ᱪᱮᱫ ᱮᱢ ᱦᱚᱨᱚᱜ ᱵᱟᱸᱫᱮᱭᱮᱜᱼᱟ, ᱚᱱᱟ ᱫᱚ ᱵᱟᱭ ᱧᱮᱞ ᱧᱟᱢᱟ᱾ ᱦᱳᱭ, ᱦᱳᱭ᱾ ᱚᱱᱟᱛᱮ ᱱᱤᱡᱮᱨᱟᱜ ᱡᱤᱱᱤᱥ ᱫᱚ ᱱᱤᱡᱮ ᱛᱮᱜᱮ ᱥᱚᱢᱟᱫᱷᱟᱱ ᱦᱩᱭᱩᱜᱼᱟ᱾ ᱯᱚᱱᱰᱤᱛ ᱦᱟᱲᱟᱢᱮ ᱢᱮᱱ ᱟᱠᱟᱫ ᱞᱮᱠᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱟᱢᱜᱮᱢ ᱧᱮᱞᱟ, ᱡᱟᱦᱟᱸᱭ ᱫᱚ ᱵᱟᱭ ᱧᱮᱞᱟ᱾ ᱚᱱᱠᱟᱱ ᱠᱟᱛᱷᱟ ᱠᱟᱱ ᱜᱮᱭᱟ ᱱᱚᱣᱟ ᱠᱚᱫᱚ᱾ ᱦᱳᱭ, ᱦᱳᱭ᱾ ᱟᱫᱚ ᱢᱟ ᱱᱚᱜᱼᱚᱭ ᱮᱴᱠᱮᱴᱚᱬᱮ ᱢᱟ ᱮᱴᱠᱮᱴᱚᱬᱮ ᱠᱟᱱ ᱜᱮᱭᱟ, ᱟᱫᱚ ᱚᱱᱟ ᱫᱚ ᱛᱤᱱᱟᱹᱜ ᱦᱟᱹᱥᱩ ᱢᱮᱭᱟ, ᱚᱱᱟ ᱫᱚ ᱟᱢ ᱴᱷᱮᱱᱮᱢ ᱤᱭᱟᱹ ᱫᱟᱲᱮᱭᱟᱜᱼᱟ, ᱦᱳᱭ, ᱦᱳᱭ᱾ ᱫᱟᱲᱮᱭᱟᱜᱼᱟ, ᱦᱮᱸ᱾ ᱦᱳᱭ, ᱦᱳᱭ᱾ ᱟᱫᱚ ᱪᱚᱞᱚ, ᱚᱱᱠᱟᱱ ᱠᱟᱛᱷᱟ ᱠᱟᱱ ᱜᱮᱭᱟ᱾ ᱟᱫᱚ ᱩᱱᱠᱩ ᱱᱟᱜ ᱚᱠᱟ ᱠᱚᱱᱰᱤᱥᱚᱱ ᱨᱮ ᱚᱱᱠᱟ ᱠᱚ ᱢᱮᱱ ᱟᱠᱟᱫᱮᱭᱟ, ᱟᱡ ᱢᱟ ᱚᱱᱛᱮ ᱨᱮᱜᱮ ᱢᱮᱱᱟᱭᱟ ᱯᱟᱞᱮᱫ, ᱱᱚᱰᱮ ᱤᱭᱟᱹ᱾ ᱦᱳᱭ, ᱦᱳᱭ, ᱦᱮᱡ ᱟᱠᱟᱱᱟᱭ ᱱᱟᱦᱟᱜ᱾ ᱦᱮᱸ, ᱨᱚᱸᱫᱷᱟᱜᱚᱲᱟ᱾ ᱦᱳᱭ, ᱦᱳᱭ᱾ ᱟᱫᱚ ᱚᱠᱟᱨᱮ ᱢᱮᱱᱟᱭᱟ? ᱚᱠᱟ ᱨᱮ ᱢᱮᱱᱟᱢᱟ ᱱᱤᱛᱚᱜ? ᱦᱟᱛᱟ ᱨᱮ, ᱢᱟᱢᱚ ᱚᱲᱟᱜ ᱨᱮ᱾ ᱦᱟᱛᱟ ᱨᱮ᱾ ᱪᱮᱫ ᱟᱹᱛᱩ ᱨᱮ ᱢᱟᱢᱟ ᱚᱲᱟᱜ ᱫᱚ? ᱵᱷᱩᱢᱨᱤ ᱯᱟᱱᱛᱮ᱾ ᱵᱷᱩᱢᱨᱤ ᱫᱚ ᱯᱚᱲᱟ ᱵᱷᱩᱢᱨᱤ? ᱤᱭᱟᱹ, ᱥᱩᱸᱰᱤ ᱵᱷᱩᱢᱨᱤ᱾ ᱟᱪᱪᱷᱟ, ᱟᱪᱪᱷᱟ᱾ ᱦᱳᱭ, ᱮᱸᱰᱮ ᱜᱮ ᱦᱟᱸᱜ ᱥᱩᱨ ᱥᱩᱨ ᱠᱟᱱᱟ ᱵᱷᱩᱢᱨᱤ ᱢᱟ᱾ ᱦᱳᱭ᱾ ᱟᱫᱚ ᱢᱟ, ᱤᱭᱟᱹ, ᱩᱱᱠᱩ ᱟᱢ ᱦᱚᱸ ᱦᱟᱛᱮ ᱯᱟᱭᱮᱜ ᱢᱮᱜᱮ, ᱜᱚᱰ ᱡᱚᱦᱟᱨᱚᱜ ᱢᱮᱜᱮ ᱱᱟᱦᱟᱜ, ᱟᱨ ᱵᱷᱩᱞ ᱢᱟ ᱟᱹᱰᱤ ᱰᱷᱮᱨ ᱛᱮᱫ ᱵᱷᱩᱞ ᱟᱠᱟᱱᱟ ᱤᱧᱟᱹᱜ ᱩᱭᱦᱟᱹᱨ ᱛᱮᱦᱚᱸ ᱱᱟᱦᱟᱜ᱾ ᱟᱨ ᱡᱟᱦᱟᱸ ᱢᱤᱫᱴᱟᱝ ᱟᱹᱞᱤᱧ ᱫᱚ ᱧᱮᱞ ᱢᱮ, ᱵᱷᱩᱞ ᱫᱚ ᱚᱱᱟ ᱫᱚ ᱵᱟᱹᱞᱤᱧ ᱧᱮᱞᱮᱜᱼᱟ᱾ ᱵᱷᱩᱞ ᱫᱚ ᱠᱟᱛᱷᱟ ᱚᱰᱚᱠᱚᱜᱼᱟ, ᱡᱟᱦᱟᱸ ᱢᱟᱫᱽᱫᱷᱚᱢ ᱛᱮᱜᱮ ᱠᱟᱛᱷᱟ ᱚᱰᱚᱠᱚᱜᱼᱟ, ᱚᱱᱟ ᱨᱮᱭᱟᱜ ᱥᱚᱢᱟᱫᱷᱟᱱ ᱦᱩᱭᱩᱜ ᱫᱚᱨᱠᱟᱨ᱾ ᱦᱳᱭ, ᱦᱳᱭ, ᱦᱳᱭ᱾ ᱥᱚᱢᱟᱫᱷᱟᱱ ᱵᱟᱝ ᱠᱟᱛᱮ ᱠᱟᱛᱷᱟ ᱵᱟᱲᱦᱟᱣ ᱠᱟᱛᱮ ᱠᱳᱱᱳ ᱯᱷᱟᱭᱫᱟ ᱛᱷᱚᱲᱤ ᱢᱮᱱᱟᱜᱼᱟ᱾ ᱵᱟᱭ ᱜᱟᱱᱚᱜᱼᱟ, ᱵᱟᱭ ᱜᱟᱱᱚᱜᱼᱟ᱾ ᱦᱮᱸ? ᱡᱩᱞᱩᱜ ᱥᱮᱸᱜᱮᱞ ᱫᱚ ᱟᱞᱮ ᱵᱩᱨᱩ ᱯᱟᱦᱴᱟ ᱨᱮ ᱡᱩᱞ ᱞᱮᱱᱠᱷᱟᱱ ᱟᱞᱮ ᱟᱹᱛᱩ ᱨᱮᱱ ᱢᱮᱱᱟᱜ ᱞᱮ ᱪᱮᱥᱴᱟᱭᱟ ᱡᱮ ᱵᱩᱨᱩ ᱥᱮᱸᱜᱮᱞ ᱟᱞᱚ ᱵᱟᱲᱦᱟᱜ ᱢᱟ᱾ ᱦᱳᱭ, ᱦᱳᱭ᱾ ᱦᱟᱱᱟ ᱯᱟᱦᱴᱟ ᱟᱞᱚ ᱡᱷᱟᱨᱠᱟᱜ ᱢᱟ᱾ ᱦᱳᱭ, ᱦᱳᱭ᱾ ᱦᱮᱸ ᱥᱮ, ᱚᱱᱟ ᱩᱭᱦᱟᱹᱨ ᱚᱱᱟ ᱛᱟᱦᱮᱱᱟ ᱡᱮ ᱡᱟᱦᱟᱸ ᱜᱮ ᱯᱨᱚᱵᱞᱮᱢ ᱠᱨᱤᱭᱮᱴ ᱮᱱᱟ, ᱚᱱᱟ ᱯᱨᱚᱵᱞᱮᱢ ᱫᱚ ᱚᱸᱰᱮ ᱜᱮ ᱪᱟᱵᱟᱜ ᱢᱟ, ᱚᱱᱟ ᱠᱷᱚᱱ ᱟᱞᱚ ᱵᱟᱲᱦᱟᱜ ᱢᱟ᱾ ᱦᱳᱭ, ᱡᱩᱫᱤ ᱦᱳᱭ᱾ ᱚᱱᱟ ᱵᱟᱲᱦᱟᱣ ᱤᱫᱤᱜᱼᱟ, ᱮᱱᱠᱷᱟᱱ ᱚᱱᱟ ᱪᱮᱫ ᱞᱮᱠᱟᱨᱮ ᱪᱟᱵᱟᱜᱼᱟ, ᱚᱱᱟ ᱦᱚᱸ ᱩᱯᱟᱹᱭ ᱞᱟᱜᱟᱣ ᱦᱩᱭᱩᱜᱼᱟ᱾ ᱦᱮᱸ ᱥᱮ, ᱩᱱᱠᱩ ᱚᱠᱟ ᱠᱚᱱᱰᱤᱥᱚᱱ ᱨᱮ ᱚᱱᱠᱟ ᱠᱚ ᱢᱮᱛᱟᱭ ᱠᱟᱱᱟ, ᱪᱮᱫ ᱩᱱᱠᱩ ᱠᱚ ᱵᱤᱪᱟᱹᱨᱮᱜᱼᱟ, ᱟᱠᱚ ᱦᱚᱸ ᱛᱚ ᱢᱤᱫ ᱦᱚᱲ ᱵᱟᱨ ᱦᱚᱲ ᱛᱮᱢᱟ ᱱᱟᱜ ᱵᱟᱠᱚ ᱢᱮᱱᱮᱜᱼᱟ᱾ ᱵᱟᱠᱚ ᱢᱮᱱᱟ, ᱦᱳᱭ᱾ ᱟᱹᱛᱩ ᱡᱟᱠ ᱦᱚᱲ ᱪᱮᱫ ᱠᱚ ᱵᱤᱪᱟᱹᱨ ᱟᱠᱟᱫᱼᱟ, ᱚᱱᱟ ᱩᱱᱠᱩ ᱠᱩᱞᱤ ᱠᱚᱣᱟ᱾ ᱦᱳᱭ, ᱦᱳᱭ᱾ ᱦᱮᱸ ᱛᱚ᱾ ᱦᱳᱭ, ᱚᱱᱟ ᱢᱟ ᱞᱮᱠᱟ ᱵᱟᱨᱥᱤᱧ ᱢᱟᱲᱟᱝ ᱮ ᱯᱷᱳᱱ ᱟᱹᱫᱤᱧ ᱛᱟᱦᱮᱸᱫ ᱢᱟᱹᱡᱷᱤ ᱵᱟᱵᱟ ᱡᱮ ᱢᱟᱱᱮ, ᱴᱷᱤᱠ ᱜᱮᱭᱟ, ᱟᱞᱮ ᱱᱟᱦᱟᱜ ᱞᱮ, ᱚᱱᱟ ᱟᱞᱮ ᱰᱮᱴ ᱞᱮ ᱧᱮᱞᱟ ᱱᱟᱦᱟᱜ, ᱚᱠᱟ ᱥᱩᱵᱤᱫᱷᱟ ᱦᱤᱥᱟᱹᱵ ᱱᱟᱦᱟᱜ ᱞᱮ ᱫᱚᱦᱚᱭᱟ᱾ ᱟᱫᱚ ᱦᱳᱭ, ᱦᱳᱭ᱾ ᱴᱷᱤᱠ ᱜᱮᱭᱟ, ᱢᱟ ᱟᱯᱮ ᱡᱟᱦᱟᱸ ᱛᱤᱱᱟᱹᱜ ᱩᱥᱟᱹᱨᱟᱜᱼᱟ, ᱩᱱᱟᱹᱜ ᱞᱚᱜᱚᱱ ᱠᱚᱨᱟᱣ ᱠᱟᱜ ᱯᱮ᱾ ᱦᱳᱭ, ᱦᱳᱭ, ᱦᱳᱭ᱾ ᱟᱫᱚ ᱯᱩᱭᱥᱟᱹ ᱠᱚ ᱦᱟᱛᱟᱣ ᱟᱠᱟᱫ ᱪᱮ ᱵᱟᱠᱚ ᱦᱟᱛᱟᱣ ᱟᱠᱟᱫ, ᱚᱱᱟ ᱠᱚᱫᱚ ᱦᱟᱸᱜ ᱠᱷᱚᱵᱚᱨ ᱵᱟᱝ ᱧᱟᱢ ᱟᱠᱟᱱᱟ᱾ ᱦᱳᱭ, ᱦᱳᱭ᱾ ᱟᱹᱵᱤᱱ ᱵᱤᱱ ᱢᱮᱱᱮᱫ ᱠᱷᱟᱱ ᱴᱷᱤᱠ ᱜᱮᱭᱟ᱾ ᱦᱳᱭ, ᱮᱱᱠᱷᱟᱱ ᱫᱟᱹᱭ ᱛᱟᱹᱠᱤᱱ ᱜᱮ ᱱᱟᱦᱟᱜ ᱠᱤᱱ ᱞᱟᱹᱭᱮᱫᱼᱟ ᱡᱮ ᱪᱟᱞᱟᱣ ᱞᱮᱱᱟ ᱠᱤᱱ, ᱯᱩᱭᱥᱟᱹ, ᱢᱮᱱᱮᱫᱼᱟ, ᱤᱧᱟᱹᱜ ᱠᱟᱹᱢᱤ ᱫᱚ ᱵᱟᱝ ᱠᱟᱱᱟ, ᱡᱚᱜᱽ ᱢᱟᱹᱡᱷᱤᱭᱟᱜ ᱠᱟᱹᱢᱤ ᱠᱟᱱᱟ᱾ ᱟᱨ ᱡᱚᱜᱽ ᱢᱟᱹᱡᱷᱤ ᱢᱟ ᱱᱟᱦᱟᱜ ᱢᱤᱫᱴᱟᱝ ᱢᱟᱠᱚ ᱩᱫᱩᱜ ᱟᱫᱮᱭᱟ ᱟᱹᱠᱤᱱᱤᱡ ᱦᱚᱲ ᱜᱮ ᱱᱟᱦᱟᱜ᱾ ᱟᱹᱠᱤᱱᱤᱡ ᱦᱚᱲ ᱜᱮ ᱡᱚᱜᱽ ᱢᱟᱹᱡᱷᱤ ᱠᱟᱱᱟᱭ, ᱚᱱᱟ ᱥᱟᱶᱛᱮ ᱟᱨᱦᱚᱸ ᱢᱤᱫᱴᱟᱝ ᱩᱱᱤ ᱟᱠᱚᱭᱤᱡ ᱪᱤᱞᱤ ᱵᱷᱟᱹᱡᱤ ᱠᱩᱲᱤ ᱡᱟᱶᱟᱭ ᱥᱮ ᱪᱤᱞᱤ ᱱᱟᱦᱟᱜ, ᱢᱤᱨᱡᱟᱹ ᱜᱚᱢᱠᱮ ᱛᱟᱹᱠᱤᱱ ᱵᱷᱟᱹᱡᱤ ᱠᱩᱲᱤ ᱡᱟᱶᱟᱭ ᱦᱚᱸ, ᱩᱱᱠᱤᱱ ᱦᱚᱸ ᱡᱚᱜᱽ ᱢᱟᱹᱡᱷᱤ ᱠᱟᱱᱟ ᱠᱤᱱ᱾ ᱮᱱᱠᱷᱟᱱ ᱚᱸᱰᱮ ᱜᱮ ᱥᱮᱱ ᱠᱟᱛᱮ ᱠᱤᱱ ᱮᱢ ᱟᱠᱟᱜᱼᱟ, ᱟᱫᱚ ᱵᱚᱲᱦᱮ ᱜᱮ ᱱᱟᱦᱟᱜ ᱠᱤᱱ ᱮᱢ ᱟᱠᱟᱜᱼᱟ᱾ ᱠᱤᱱ ᱞᱟᱹᱭᱮᱫᱼᱟ ᱱᱟᱦᱟᱜ᱾ ᱠᱚ ᱜᱟᱞᱢᱟᱨᱟᱣ ᱮᱫᱟ᱾ ᱴᱷᱤᱠ ᱜᱮᱭᱟ ᱢᱟᱹᱡᱷᱤ ᱵᱟᱵᱟ, ᱢᱟ ᱟᱹᱵᱤᱱ ᱥᱮᱫ ᱠᱷᱚᱱ᱾ ᱦᱮᱸ, ᱦᱮᱸ᱾ ᱴᱷᱤᱠ ᱜᱮᱭᱟ, ᱴᱷᱤᱠ, ᱴᱷᱤᱠ᱾ ᱴᱷᱤᱠ ᱜᱮᱭᱟ, ᱢᱟ ᱡᱚᱦᱟᱨ ᱜᱮ᱾